Santali Language and Grammar YouTube channel ᱨᱮ ᱡᱚᱛᱚ ᱠᱚ ᱡᱚᱦᱟᱨᱤᱧ ᱵᱟᱰᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱰᱟᱭ ᱡᱚᱝᱟ᱾ ᱟᱨ ᱛᱮᱦᱮᱧ ᱚᱠᱟᱴᱟᱜ ᱵᱚᱱ ᱪᱮᱫ ᱮᱫ ᱠᱟᱱ, ᱱᱚᱣᱟ ᱛᱮᱦᱮᱧᱟᱜ ᱥᱤᱠᱷᱱᱟᱹᱛ ᱫᱚ ᱦᱩᱭᱩᱜ ᱠᱟᱱᱟ ᱢᱩᱨᱫᱷᱚᱱᱱᱚ᱾ ᱢᱩᱨᱫᱷᱚᱱᱱᱚ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱢᱩᱨᱫᱷᱚᱱᱱᱚ᱾ ᱵᱟᱰᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱢᱩᱨᱫᱷᱚᱱᱱᱚ᱾ ᱟᱨ ᱥᱟᱱᱛᱟᱞᱤ ᱨᱚᱲ ᱟᱨ ᱪᱮᱫ ᱡᱚᱝ ᱨᱮᱭᱟᱜ ᱡᱚᱛᱚ ᱵᱷᱤᱰᱤᱭᱳ ᱵᱚᱱ ᱧᱟᱢᱟ ᱱᱚᱰᱮ www.com/santalilanguageandgrammar ᱱᱚᱣᱟ ᱪᱮᱱᱮᱞ ᱦᱚᱛᱮ ᱛᱮ᱾ ᱱᱚᱣᱟ ᱪᱮᱱᱮᱞ ᱡᱷᱤᱡ ᱠᱟᱛᱮ, ᱞᱚᱜᱤᱱ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱵᱟᱰᱟᱭ ᱡᱚᱝ ᱨᱮᱭᱟᱜ ᱠᱩᱠᱞᱤ ᱠᱚ ᱠᱚᱢᱮᱱᱴᱥ ᱛᱟᱵᱚᱱ ᱯᱮ᱾ ᱚᱱᱟ ᱞᱮᱠᱟᱛᱮ ᱨᱚᱲ ᱨᱩᱣᱟᱹᱲᱤᱧ ᱮᱢᱟ ᱡᱟᱦᱟᱱᱟᱜ ᱡᱟᱹᱨᱩᱲ ᱵᱷᱤᱰᱤᱭᱳ ᱵᱮᱱᱟᱣ ᱠᱟᱛᱮ᱾ ᱛᱟᱦᱞᱮ ᱛᱮᱦᱮᱧ ᱫᱚᱵᱚᱱ ᱵᱟᱰᱟᱭ ᱠᱟᱜ ᱢᱟ ᱱᱚᱣᱟ ᱢᱩᱨᱫᱷᱚᱱᱱᱚ, ᱱᱚᱣᱟ ᱵᱟᱵᱚᱛ᱾ ᱥᱟᱱᱛᱟᱞᱤ ᱦᱟᱹᱴᱤᱧᱚᱜ ᱦᱚᱨᱚᱯ ᱫᱚ 36 ᱜᱚᱴᱮᱱ ᱢᱮᱱᱟᱜᱼᱟ᱾ ᱟᱨ ᱛᱮᱦᱮᱧ ᱫᱚ ᱟᱵᱚ ᱫᱚ ᱱᱚᱣᱟᱴᱟᱜ ᱵᱚᱱ ᱪᱮᱫ ᱫᱟ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱢᱩᱨᱫᱷᱚᱱᱱᱚ᱾ ᱵᱟᱰᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱢᱩᱨᱫᱷᱚᱱᱱᱚ᱾ ᱛᱟᱦᱞᱮ ᱛᱮᱦᱮᱧ ᱫᱚ ᱱᱚᱣᱟᱴᱟᱜ ᱢᱩᱨᱫᱷᱚᱱᱱᱚ ᱵᱟᱵᱚᱛ ᱪᱮᱫ ᱡᱚᱝ ᱨᱮᱭᱟᱜ ᱵᱷᱤᱰᱤᱭᱳ ᱴᱤᱭᱩᱴᱳᱨᱤᱭᱟᱞ ᱵᱚᱱ ᱧᱮᱞ ᱫᱟ᱾ ᱱᱚᱣᱟ ᱢᱩᱨᱫᱷᱚᱱᱱᱚ ᱵᱟᱵᱚᱛ ᱛᱮᱵᱚᱱ ᱵᱟᱰᱟᱭ ᱠᱟᱜ ᱜᱮ᱾ ᱢᱩᱨᱫᱷᱚᱱᱱᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱣᱟᱴᱟᱜ ᱢᱩᱨᱫᱷᱚᱱᱱᱚ᱾ ᱱᱚᱣᱟ ᱢᱩᱨᱫᱷᱚᱱᱱᱚ ᱦᱚᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱢᱩᱨᱫᱷᱚᱱᱱᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱠᱷᱟᱹᱞᱤ ᱛᱟᱞᱟᱨᱮ ᱵᱮᱣᱦᱟᱨᱚᱜ ᱠᱟᱱᱟ᱾ ᱛᱟᱦᱞᱮ ᱵᱚᱱ ᱵᱟᱰᱟᱭ ᱠᱮᱫᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱢᱩᱨᱫᱷᱚᱱᱱᱚ᱾ ᱱᱚᱣᱟ ᱦᱚᱨᱚᱯ ᱛᱮ ᱟᱵᱚᱣᱟᱜ ᱥᱟᱱᱛᱟᱞᱤ ᱥᱟᱵᱟᱫ ᱢᱮᱱᱟᱜᱼᱟ᱾ ᱟᱨ ᱱᱚᱣᱟ ᱫᱚ ᱮᱠᱮᱱ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱨᱮ ᱥᱮ ᱡᱚᱲᱟᱣ ᱨᱮ ᱠᱷᱟᱹᱞᱤ ᱛᱟᱞᱟᱨᱮ ᱵᱮᱣᱦᱟᱨᱚᱜ ᱠᱟᱱᱟ᱾ ᱚᱱᱟ ᱩᱫᱟᱦᱚᱨᱚᱱ ᱠᱚᱵᱚᱱ ᱧᱮᱞ ᱠᱟᱜ ᱢᱟ, ᱯᱚᱨᱛᱩᱞ ᱠᱚᱵᱚᱱ ᱧᱮᱞ ᱠᱟᱜ ᱢᱟ, ᱪᱮᱫ ᱞᱮᱠᱟ ᱛᱟᱞᱟᱨᱮ ᱵᱮᱵᱚᱦᱟᱨᱚᱜᱼᱟ᱾ ᱢᱩᱨᱫᱷᱚᱱᱱᱚ ᱫᱚ ᱮᱠᱮᱱ ᱴ, ᱴᱷ, ᱰ, ᱰᱷ ᱦᱟᱨᱚᱯ ᱞᱟᱦᱟᱨᱮ ᱵᱮᱣᱦᱟᱨᱚᱜᱼᱟ᱾ ᱫᱤᱥᱟᱹᱭ ᱢᱟᱵᱚᱱ, ᱢᱩᱨᱫᱷᱚᱱᱱᱚ ᱫᱚ ᱮᱠᱮᱱ ᱴ, ᱴᱷ, ᱰ ᱟᱨ ᱰᱷ ᱦᱟᱨᱚᱯ ᱞᱟᱦᱟᱨᱮ ᱵᱮᱣᱦᱟᱨᱚᱜᱼᱟ᱾ ᱚᱠᱟᱴᱟᱜ ᱩᱪᱪᱟᱨᱚᱱ ᱟᱵᱚ ᱴ, ᱴᱷ, ᱰ, ᱰᱷ ᱦᱟᱨᱚᱯ ᱞᱮᱠᱟ ᱵᱚᱱ ᱩᱪᱪᱟᱨᱚᱱ, ᱚᱱᱟ ᱞᱟᱦᱟ ᱨᱮᱫᱚ ᱮᱠᱮᱱ ᱱ ᱚᱠᱠᱷᱚᱨ ᱦᱤᱡᱩᱜ ᱛᱟᱵᱚᱱᱟ᱾ ᱱᱚᱣᱟ ᱫᱚ ᱦᱩᱭᱩᱜ ᱠᱟᱱᱟ ᱵᱟᱨᱭᱟ ᱥᱟᱵᱟᱫ ᱟᱹᱰᱤ ᱠᱚᱢ ᱥᱚᱢᱚᱭ ᱨᱮ ᱡᱚᱲᱟᱣᱮᱫ ᱛᱟᱵᱚᱱᱟ᱾ ᱯᱟᱹᱨᱛᱩᱞ ᱠᱚᱵᱚᱱ ᱧᱮᱞ ᱠᱟᱜ ᱢᱟ, ᱱᱚᱜᱼᱚᱭ ᱦᱮᱸᱫᱮᱭᱟᱜ ᱴ, ᱴᱷ, ᱰ, ᱰᱷ ᱫᱚ ᱤᱴᱟᱞᱤᱠ ᱛᱮ ᱮᱢ ᱠᱟᱱᱟ, ᱤᱴᱟᱞᱤᱠ ᱛᱮ ᱮᱢ ᱠᱟᱱᱟ, ᱤᱴᱟᱞᱤᱠ ᱛᱮ ᱮᱢ ᱠᱟᱱᱟ᱾ ᱱᱚᱜᱼᱚᱭ ᱱᱚᱣᱟ ᱠᱚᱫᱚ ᱱᱚᱰᱮᱱᱟᱜ ᱚᱠᱟᱴᱟᱜ ᱞᱟᱹᱴᱩ ᱦᱟᱛᱮᱨ ᱦᱟᱨᱚᱯ ᱛᱮ ᱚᱞ ᱠᱟᱱ, ᱱᱚᱣᱟ ᱫᱚ ᱠᱟᱹᱴᱤᱡ ᱦᱟᱨᱚᱯ ᱛᱮ ᱱᱚᱰᱮ ᱤᱴᱟᱞᱤᱠ ᱛᱮ ᱮᱢ ᱠᱟᱱᱟ, ᱱᱚᱜᱼᱚᱭ ᱵᱚᱱ ᱧᱮᱞ ᱧᱟᱢ ᱮᱫᱟ᱾ ᱟᱨ ᱱᱚᱣᱟ ᱱ ᱫᱚ, ᱢᱩᱨᱫᱷᱚᱱᱱᱚ ᱫᱚ ᱟᱨᱟᱜ ᱨᱚᱝ ᱛᱮ ᱚᱞ ᱟᱠᱟᱱᱟ, ᱟᱨᱟᱜ ᱠᱟᱞᱟᱨ ᱛᱮ ᱚᱞ ᱟᱠᱟᱱᱟ᱾ ᱚᱠᱟᱴᱟᱜ ᱞᱟᱦᱟ ᱴᱤᱭᱩᱴᱳᱨᱤᱭᱟᱞ ᱨᱤᱧ, ᱱᱚᱣᱟ ᱯᱟᱹᱦᱤᱞ ᱨᱮᱭᱟᱜ ᱥᱟᱠᱟᱢ ᱨᱮᱭᱟᱜ ᱚᱠᱟᱴᱟᱜ ᱛᱟᱦᱮᱸ ᱠᱟᱱ, ᱱᱚᱣᱟ ᱱᱚ ᱫᱚ ᱮᱠᱮᱱ ᱴ, ᱴᱷ, ᱰ ᱟᱨ ᱰᱷ ᱦᱟᱨᱚᱯ ᱞᱟᱦᱟᱨᱮ ᱵᱮᱣᱦᱟᱨᱚᱜᱼᱟ᱾ ᱡᱮᱢᱚᱱ ᱚᱸᱰᱮ, ᱱᱚᱜᱼᱚᱭ ᱰ ᱞᱟᱦᱟᱨᱮ ᱱᱚᱜᱼᱚᱭ ᱟᱨᱟᱜ ᱠᱟᱹᱞᱤ ᱛᱮ ᱚᱞ ᱟᱠᱟᱱ ᱢᱩᱨᱫᱷᱚᱱᱱᱚ᱾ ᱠᱟᱱᱴᱟ, ᱱᱚᱜᱼᱚᱭ ᱴ ᱞᱟᱦᱟᱨᱮ ᱢᱩᱨᱫᱷᱚᱱᱱᱚ᱾ ᱱᱚᱜᱼᱚᱭ ᱴᱷ ᱢᱮᱱᱟᱜ ᱵᱤᱱᱴᱷᱤ, ᱱᱚᱜᱼᱚᱭ ᱤᱴᱟᱞᱤᱠ ᱛᱮ ᱴᱷ ᱮᱢ ᱠᱟᱱ, ᱚᱱᱟ ᱞᱟᱦᱟᱨᱮ ᱢᱩᱨᱫᱷᱚᱱᱱᱚ᱾ ᱢᱩᱱᱰᱷᱟᱹᱫ, ᱱᱚᱜᱼᱚᱭ ᱤᱴᱟᱞᱤᱠ ᱛᱮ ᱮᱢ ᱠᱟᱱ ᱰᱷ, ᱰᱷ ᱞᱟᱦᱟᱨᱮ ᱱᱚᱜᱼᱚᱭ ᱢᱩᱨᱫᱷᱚᱱᱱᱚ᱾ ᱟᱵᱟᱨ ᱱᱚᱜᱼᱚᱭ ᱰ ᱤᱴᱟᱞᱤᱠ ᱛᱮ ᱮᱢ ᱠᱟᱱ, ᱚᱱᱟ ᱞᱟᱦᱟᱨᱮ ᱢᱩᱨᱫᱷᱚᱱᱱᱚ᱾ ᱜᱩᱸᱰᱨᱤ᱾ ᱱᱚᱝᱠᱟ ᱜᱮ ᱱᱚᱜᱼᱚᱭ ᱡᱷᱟᱹᱱᱴᱤ, ᱜᱷᱟᱱᱴᱟ, ᱜᱷᱟᱱᱴᱟ, ᱡᱷᱟᱹᱱᱴᱤ, ᱠᱟᱱᱴᱷᱟᱲ, ᱱᱚᱝᱠᱟᱱ ᱟᱭᱢᱟ ᱯᱟᱹᱨᱛᱩᱞ ᱥᱮ ᱩᱫᱟᱦᱚᱨᱚᱱ ᱢᱮᱱᱟᱜ ᱛᱟᱵᱚᱱᱟ, ᱡᱮᱢᱚᱱ ᱠᱚᱸᱰᱷᱟ, ᱱᱚᱣᱟ ᱦᱚᱸ ᱠᱟᱱᱟ ᱢᱤᱫᱴᱮᱡ ᱠᱩᱱᱴᱷᱤ, ᱱᱚᱣᱟ ᱦᱚᱸ ᱠᱟᱱᱟ ᱢᱤᱫᱴᱮᱡ᱾ ᱱᱚᱝᱠᱟ ᱟᱭᱢᱟ ᱢᱮᱱᱟᱜ ᱛᱟᱵᱚᱱᱟ᱾ ᱱᱚᱰᱮ ᱫᱚ ᱮᱠᱮᱱ ᱵᱩᱡᱷᱟᱹᱣ ᱡᱚᱝ ᱞᱟᱹᱜᱤᱫ ᱤᱧ ᱮᱢ ᱠᱟᱫᱟ ᱡᱮ ᱱᱚᱣᱟ ᱢᱩᱨᱫᱷᱚᱱᱱᱚ ᱫᱚ ᱮᱠᱮᱱ ᱴᱚ, ᱴᱷᱚ, ᱰᱚ, ᱰᱷᱚ ᱦᱟᱨᱚᱯ ᱞᱟᱦᱟᱨᱮ ᱵᱮᱣᱦᱟᱨᱚᱜᱼᱟ᱾ ᱵᱟᱝᱞᱟ ᱢᱩᱨᱫᱷᱚᱱᱱᱚ ᱡᱮᱢᱚᱱ ᱡᱚᱲᱟᱣ, ᱵᱟᱨᱭᱟ ᱵᱟᱨᱭᱟ ᱡᱚᱲᱟᱣ ᱠᱟᱛᱮ ᱮ ᱩᱪᱪᱟᱨᱚᱱ ᱦᱚᱪᱚᱭᱮᱫᱟ᱾ ᱦᱤᱱᱫᱤ ᱨᱮᱦᱚᱸ ᱚᱱᱠᱟᱜᱮ ᱢᱩᱨᱫᱷᱚᱱᱱᱚ᱾ ᱱᱚᱰᱮ ᱦᱚᱸ ᱱᱚᱝᱠᱟ ᱜᱮ ᱟᱵᱚᱣᱟᱜ ᱥᱟᱱᱛᱟᱲ ᱨᱮᱦᱚᱸ ᱢᱮᱱᱟᱜᱼᱟ᱾ ᱱᱚᱣᱟ ᱢᱩᱨᱫᱷᱚᱱᱱᱚ ᱫᱚ ᱴᱚ, ᱴᱷᱚ, ᱰᱚ, ᱰᱷᱚ ᱦᱟᱨᱚᱯ ᱞᱟᱦᱟᱨᱮ ᱵᱮᱣᱦᱟᱨᱚᱜᱼᱟ᱾ ᱱᱚᱣᱟ ᱢᱟ ᱴᱷᱤᱠ ᱜᱮ, ᱴᱚ, ᱴᱷᱚ, ᱰᱚ, ᱰᱷᱚ ᱦᱟᱨᱚᱯ ᱞᱟᱦᱟᱨᱮ ᱵᱮᱣᱦᱟᱨᱚᱜᱼᱟ᱾ ᱟᱨ ᱵᱚᱱ ᱫᱤᱥᱟᱹ ᱠᱟᱜ ᱢᱟ, ᱱᱚᱣᱟ ᱫᱚ ᱮᱠᱮᱱ ᱛᱟᱞᱟᱨᱮ ᱵᱮᱣᱦᱟᱨᱚᱜᱼᱟ᱾ ᱮᱠᱮᱱ ᱛᱟᱞᱟᱨᱮ, ᱱᱚᱣᱟ ᱠᱚ ᱚᱠᱠᱷᱚᱨ ᱛᱟᱞᱟ, ᱢᱟᱱᱮ ᱥᱟᱵᱟᱫ ᱛᱟᱞᱟᱨᱮ, ᱱᱚᱣᱟ ᱠᱚ ᱦᱟᱨᱚᱯ ᱞᱟᱦᱟᱨᱮ᱾ ᱱᱚᱣᱟ ᱫᱚ ᱢᱩᱪᱟᱹᱫ ᱨᱮᱦᱚᱸ ᱵᱟᱝ ᱵᱮᱵᱚᱦᱟᱨᱚᱜᱼᱟ, ᱮᱦᱚᱵ ᱨᱮᱦᱚᱸ ᱵᱟᱝ᱾ ᱥᱟᱵᱟᱫ ᱛᱟᱞᱟᱨᱮ ᱚᱠᱟᱴᱟᱜ ᱦᱟᱨᱚᱯ ᱠᱚ ᱢᱮᱱᱟᱜ, ᱱᱚᱣᱟ ᱴᱚ, ᱴᱷᱚ, ᱰᱚ, ᱰᱷᱚ, ᱱᱚᱣᱟ ᱞᱟᱦᱟ ᱨᱮᱜᱮ ᱮᱠᱮᱱ ᱵᱮᱵᱚᱦᱟᱨᱚᱜᱼᱟ᱾ ᱛᱟᱦᱞᱮ ᱱᱚᱣᱟ ᱠᱚᱦᱚᱸ ᱵᱚᱱ ᱫᱤᱥᱟᱹᱭ ᱢᱟ, ᱱᱚᱣᱟ ᱢᱩᱨᱫᱷᱚᱱᱱᱚ ᱪᱮᱫ ᱞᱮᱠᱟ ᱵᱮᱵᱚᱦᱟᱨᱚᱜᱼᱟ ᱟᱨ ᱚᱠᱟ ᱠᱚ ᱦᱟᱨᱚᱯ ᱞᱟᱦᱟᱨᱮ ᱵᱮᱵᱚᱦᱟᱨᱚᱜᱼᱟ᱾ ᱛᱟᱦᱞᱮ ᱟᱹᱰᱤ ᱫᱷᱮᱭᱟᱱ ᱠᱟᱛᱮ ᱵᱚᱱ ᱵᱟᱰᱟᱭ ᱢᱟ, ᱚᱞᱚᱜ ᱨᱮ ᱟᱹᱰᱤ ᱡᱟᱹᱨᱩᱲ ᱟᱵᱚᱱᱟ᱾ ᱨᱚᱲ ᱢᱟ ᱮᱢᱚᱱ ᱡᱚᱛᱚ ᱦᱚᱲ ᱵᱚᱱ ᱨᱚᱲ ᱤᱫᱤᱭᱮᱫ ᱠᱟᱱ, ᱚᱸᱰᱮ, ᱠᱟᱱᱴᱟ, ᱵᱤᱱᱴᱷᱤ, ᱢᱩᱸᱰᱷᱟᱹ, ᱜᱩᱸᱰᱨᱤ, ᱡᱷᱟᱹᱱᱴᱤ, ᱜᱷᱟᱱᱴᱟ, ᱦᱮᱸ, ᱠᱟᱱᱴᱷᱟᱲ, ᱱᱚᱝᱠᱟ ᱟᱭᱢᱟ ᱮᱢᱟᱱ ᱥᱚᱵᱫᱚ ᱠᱚ ᱢᱮᱱᱟᱜ ᱛᱟᱵᱚᱱᱟ, ᱥᱟᱵᱟᱫ ᱠᱚ ᱢᱮᱱᱟᱜ ᱛᱟᱵᱚᱱᱟ᱾ ᱠᱷᱟᱹᱞᱤ ᱵᱚᱱ ᱫᱤᱥᱟᱹᱭᱟ ᱡᱮ ᱴᱚ, ᱴᱷᱚ, ᱰᱚ, ᱰᱷᱚ ᱞᱟᱦᱟᱨᱮ ᱵᱮᱵᱚᱦᱟᱨᱚᱜᱼᱟ ᱟᱨ ᱥᱟᱵᱟᱫ ᱛᱟᱞᱟᱨᱮ, ᱮᱦᱚᱵ ᱨᱮᱦᱚᱸ ᱵᱟᱝ, ᱢᱩᱪᱟᱹᱫ ᱨᱮᱦᱚᱸ ᱵᱟᱝ᱾ ᱱᱚᱰᱮ ᱵᱚᱱ ᱧᱮᱞ ᱮᱫᱟ ᱢᱩᱪᱟᱹᱫ ᱨᱮᱦᱚᱸ ᱵᱟᱹᱱᱩᱜᱼᱟ, ᱮᱦᱚᱵ ᱨᱮᱦᱚᱸ ᱵᱟᱹᱱᱩᱜᱼᱟ᱾ ᱱᱚᱣᱟ ᱠᱚ ᱛᱷᱚᱲᱟ ᱜᱟᱱ ᱫᱷᱮᱭᱟᱱ ᱵᱚᱱ ᱫᱚᱦᱚ ᱠᱟᱜᱼᱟ᱾ ᱛᱟᱦᱞᱮ ᱛᱮᱦᱮᱧ ᱱᱚᱣᱟ ᱴᱤᱭᱩᱴᱳᱨᱤᱭᱟᱞ ᱧᱮᱞ ᱠᱟᱛᱮ ᱵᱟᱰᱟᱭ ᱡᱚᱝᱟᱜ ᱟᱭᱢᱟ ᱵᱚᱱ ᱵᱟᱰᱟᱭ ᱠᱮᱫᱟ᱾ ᱟᱨ ᱠᱩᱠᱞᱤ ᱠᱚ ᱛᱟᱦᱮᱱ ᱠᱷᱟᱡ ᱵᱚᱱ ᱚᱞᱟ ᱟᱨ ᱥᱟᱱᱛᱟᱞᱤ ᱯᱟᱹᱨᱥᱤ ᱵᱚᱱ ᱞᱟᱦᱟ ᱤᱫᱤᱭᱟ᱾ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾